ᱦᱮᱭ, ᱦᱮᱞᱳ ᱜᱟᱭᱤᱥ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱛᱮᱦᱮᱧ ᱦᱟᱸᱜ ᱢᱤᱫᱴᱟᱝ ᱛᱚᱞᱟᱥ ᱨᱮᱞᱤᱧ ᱚᱰᱚᱠ ᱦᱮᱡ ᱟᱠᱟᱱᱟ, ᱡᱟᱦᱟᱸ ᱪᱮ ᱱᱤᱛᱚᱜ ᱫᱚ ᱦᱟᱸᱜ ᱨᱟᱭᱨᱚᱝᱯᱩᱨ ᱨᱮ ᱢᱮᱱᱟᱜ ᱞᱤᱧᱟ ᱛᱟᱵᱚ, ᱦᱮᱸ ᱪᱮ᱾ ᱡᱟᱦᱟᱸ ᱪᱮ ᱢᱤᱫ ᱰᱮᱦᱩᱨᱤ ᱜᱤᱫᱽᱨᱟᱹ, ᱡᱟᱦᱟᱸ ᱪᱮ ᱠᱷᱟᱲᱭᱟ ᱜᱤᱫᱽᱨᱟᱹ ᱦᱟᱸᱜ ᱢᱤᱫᱴᱤᱡ ᱮ ᱚᱰᱚᱠ ᱞᱮᱱᱟ ᱛᱟᱵᱚ, ᱡᱟᱦᱟᱸ ᱪᱮ ᱦᱟᱱᱮ ᱢᱚᱝᱜᱚᱞᱵᱟᱨ ᱦᱤᱞᱳᱜ ᱨᱮ, ᱡᱟᱦᱟᱸ ᱪᱮ ᱦᱟᱹᱨᱱᱟᱹ ᱯᱟᱛᱟ ᱥᱮᱱᱚᱜ ᱞᱮᱠᱟ ᱦᱟᱸᱜ ᱯᱟᱞᱮ ᱢᱚᱱᱮ ᱞᱮᱜᱼᱟᱭ᱾ ᱟᱨ ᱩᱱᱤ ᱦᱚᱸ ᱛᱟᱵᱚ ᱦᱮᱱᱰᱤᱠᱮᱯ ᱜᱮᱭᱟ, ᱡᱟᱦᱟᱸ ᱪᱮ ᱩᱠᱤᱞ ᱰᱮᱦᱩᱨᱤ᱾ ᱟᱨ ᱩᱱᱤ ᱫᱚ ᱦᱟᱸᱜ ᱡᱟᱦᱟᱸ ᱯᱮ ᱴᱷᱤᱠᱟᱹ ᱟᱠᱟᱫᱮᱭᱟ, ᱵᱷᱤᱛᱟᱹᱨᱟᱢᱫᱟ ᱨᱤᱱᱤᱡ ᱯᱤᱴᱩ ᱵᱚᱭᱦᱟ ᱠᱟᱱᱟ ᱦᱟᱸᱜ᱾ ᱯᱤᱴᱩ ᱠᱷᱚᱱ ᱫᱚ ᱦᱩᱰᱤᱧ ᱜᱮᱭᱟ, ᱯᱤᱴᱩ ᱰᱮᱦᱩᱨᱤ ᱠᱷᱚᱱ ᱫᱚ ᱦᱩᱰᱤᱧ ᱜᱮᱭᱟ᱾ ᱟᱫᱚ ᱩᱱᱤ ᱜᱮ ᱦᱟᱸᱜ ᱚᱰᱚᱠ ᱞᱮᱱᱟ ᱢᱚᱝᱜᱚᱞᱵᱟᱨ ᱦᱤᱞᱳᱜ ᱨᱮ ᱛᱟᱵᱚ, ᱦᱮᱸ ᱪᱮ᱾ ᱟᱫᱚ ᱡᱟᱦᱟᱸ ᱪᱮ ᱤᱱᱟᱹ ᱦᱤᱞᱳᱜ ᱢᱟ ᱯᱩᱨᱟᱹ ᱡᱷᱚᱢ ᱡᱷᱚᱢᱮ ᱫᱟᱜᱮᱜᱼᱟ, ᱯᱩᱨᱟᱹ ᱜᱮ ᱦᱟᱸᱜ ᱧᱩᱨᱮᱜᱼᱟ ᱜᱚᱴᱟ ᱥᱤᱧ ᱜᱮ ᱫᱟᱜ ᱫᱚ᱾ ᱟᱫᱚ ᱫᱟᱜ ᱤᱫᱤ ᱛᱮ ᱦᱟᱸᱜ ᱵᱟᱠᱚ ᱧᱟᱢ ᱫᱟᱲᱮᱭᱟᱭ ᱠᱟᱱᱟ, ᱯᱟᱞᱮᱱᱚᱜ ᱠᱚ ᱢᱮᱱᱟ ᱯᱮᱲᱟ ᱚᱲᱟᱜ ᱨᱮ ᱢᱮᱱᱟᱭᱟ, ᱚᱱᱟ ᱥᱩᱨ ᱥᱩᱯᱩᱨ ᱟᱠᱚ ᱚᱲᱟᱜ ᱨᱮ ᱚᱠᱚᱭ ᱴᱷᱮᱱ ᱪᱚ ᱦᱟᱸᱜ ᱢᱮᱱᱟᱭᱟ, ᱚᱱᱟ ᱤᱫᱤ ᱛᱮ ᱦᱟᱸᱜ ᱵᱟᱠᱚ ᱯᱟᱱᱛᱮ ᱧᱟᱢ ᱫᱟᱲᱮᱭᱟᱫᱮᱭᱟ ᱤᱱᱟᱹ ᱦᱤᱞᱳᱜ ᱫᱚ᱾ ᱟᱫᱚ ᱫᱚᱥᱟᱨ ᱦᱚᱸ ᱚᱱᱠᱟ ᱜᱮ ᱦᱟᱸᱜ ᱠᱚ ᱛᱚᱞᱟᱥ ᱵᱟᱲᱟ ᱠᱮᱫᱮᱭᱟ, ᱡᱮᱦᱮᱛᱩ ᱚᱱᱟ ᱠᱚᱨᱮ ᱵᱟᱹᱱᱩᱜ ᱮᱭᱟ᱾ ᱟᱫᱚ ᱩᱱᱤ ᱫᱚ ᱚᱱᱟ ᱰᱩᱵᱞᱟᱹᱜᱚᱲᱟ ᱠᱚᱨᱮ ᱠᱚ ᱞᱟᱹᱭ ᱟᱫᱮᱭᱟ ᱡᱮ ᱵᱩᱨᱩ ᱥᱮᱱᱮ ᱨᱟᱠᱟᱵ ᱮᱱᱟ ᱢᱮᱱᱛᱮ᱾ ᱛᱚ ᱩᱱᱤ ᱫᱚ ᱜᱚᱴᱟ ᱵᱩᱨᱩᱭ ᱯᱟᱱᱛᱮᱭᱮ ᱠᱟᱱᱟ᱾ ᱤᱱᱟᱹ ᱥᱟᱶ ᱥᱟᱶ ᱛᱮᱜᱮ ᱫᱚᱥᱟᱨ ᱦᱤᱞᱳᱜ, ᱚᱱᱟ ᱫᱚᱥᱟᱨ ᱟᱨᱦᱚᱸ ᱠᱚ ᱧᱟᱢ ᱠᱮᱫᱮᱭᱟ ᱱᱚᱣᱟ ᱤᱭᱟᱹ ᱥᱮᱫ ᱨᱮ, ᱯᱩᱠᱷᱩᱨᱤᱭᱟᱹ ᱥᱮᱫ ᱨᱮ ᱛᱟᱵᱚ, ᱦᱮᱸ ᱪᱮ᱾ ᱯᱩᱨᱟᱹᱭ ᱞᱚᱦᱚᱫ ᱪᱟᱵᱟ ᱟᱠᱟᱱᱟ ᱦᱚᱨ ᱫᱷᱟᱨᱮ ᱨᱮ, ᱯᱩᱨᱟᱹ ᱚᱨᱮ ᱠᱟᱱᱟ, ᱢᱟᱱᱮ ᱨᱩᱣᱟᱹ ᱦᱚᱲ ᱡᱟᱦᱟᱸ ᱞᱮᱠᱟ, ᱢᱟᱱᱮ ᱜᱚᱡᱤᱡ ᱥᱚᱢᱟᱱ ᱛᱟᱵᱚᱭ ᱜᱤᱛᱤᱡ ᱟᱠᱟᱱᱟ᱾ ᱛᱟ ᱢᱤᱫᱴᱤᱡ ᱚᱸᱰᱮ ᱜᱳᱯᱟᱞ ᱧᱩᱛᱩᱢᱤᱡ ᱢᱤᱫᱴᱤᱡ ᱦᱟᱸᱜ ᱦᱚᱲ ᱛᱟᱵᱚᱭ ᱧᱟᱢ ᱠᱮᱫᱮᱭᱟ, ᱦᱮᱸ ᱪᱮ᱾ ᱟᱫᱚ ᱩᱱᱤ ᱜᱮ ᱦᱟᱸᱜ ᱟᱢᱵᱩᱞᱮᱱᱥ ᱮ ᱯᱷᱳᱱ ᱠᱮᱜᱼᱟ, ᱟᱨ ᱟᱢᱵᱩᱞᱮᱱᱥ ᱛᱮᱠᱚ ᱟᱹᱜᱩ ᱠᱮᱫᱮᱭᱟ ᱥᱤᱫᱷᱟᱹ ᱵᱚᱦᱚᱲᱫᱟ᱾ ᱵᱚᱦᱚᱲᱫᱟ ᱨᱮᱦᱚᱸ ᱵᱟᱠᱚ ᱦᱟᱛᱟᱣ ᱞᱮᱫᱮᱭᱟ, ᱚᱸᱰᱮ ᱠᱷᱚᱱ ᱠᱚ ᱨᱮᱯᱷᱟᱨ ᱠᱮᱫ ᱠᱚᱣᱟ ᱨᱟᱭᱨᱚᱝᱯᱩᱨ᱾ ᱟᱫᱚ ᱨᱟᱭᱨᱚᱝᱯᱩᱨ ᱨᱮ ᱦᱟᱸᱜ ᱢᱮᱱᱟᱭᱟ ᱛᱟᱵᱚ, ᱨᱟᱭᱨᱚᱝᱯᱩᱨ ᱢᱮᱰᱤᱠᱮᱞ ᱨᱮ᱾ ᱟᱫᱚ ᱜᱚᱴᱟ ᱦᱟᱸᱜ ᱞᱤᱧ ᱛᱚᱞᱟᱥᱮ ᱠᱟᱱᱟ, ᱵᱟᱹᱞᱤᱧ ᱧᱟᱢᱮ ᱠᱟᱱᱟ᱾ ᱛᱚ ᱟᱨ ᱢᱤᱫᱴᱟᱝ ᱡᱟᱭᱜᱟ ᱦᱟᱸᱜ ᱞᱤᱧ ᱵᱚᱞᱚᱱ ᱞᱟᱹᱜᱤᱫ, ᱱᱤᱛᱚᱜ ᱦᱟᱸᱜ ᱚᱸᱰᱮ ᱞᱤᱧ ᱧᱟᱢᱮ ᱠᱟᱱᱟ ᱪᱮ ᱵᱟᱝᱟ᱾ ᱟᱫᱚ ᱱᱚᱰᱮ ᱦᱟᱸᱜ ᱢᱤᱫᱴᱤᱡ ᱨᱟᱡᱮᱥ ᱵᱚᱭᱦᱟ ᱦᱟᱸᱜ, ᱡᱟᱦᱟᱸᱭ ᱟᱢᱵᱩᱞᱮᱱᱥ ᱨᱮ ᱥᱟᱨᱵᱷᱤᱥᱟᱭ ᱫᱚᱞᱥᱚᱨᱟ ᱨᱤᱱᱤᱡ, ᱩᱱᱤ ᱦᱟᱸᱜ ᱮ ᱞᱟᱹᱭᱟᱫ ᱞᱤᱧᱟ᱾ ᱟᱫᱚ ᱩᱱᱤ ᱞᱟᱹᱭᱟᱫ ᱞᱤᱧᱟ, ᱥᱤᱫᱷᱟᱹ ᱚᱸᱰᱮ ᱞᱤᱧ ᱦᱮᱡ ᱮᱱᱟ, ᱢᱮᱞ ᱣᱟᱨᱰ ᱞᱤᱧ ᱦᱮᱡ ᱮᱱᱟ᱾ ᱡᱟᱦᱟᱸ ᱪᱮ ᱦᱟᱸᱜ ᱢᱮᱞ ᱣᱟᱨᱰ ᱞᱤᱧ ᱵᱚᱞᱚᱱᱟ ᱱᱤᱛᱚᱜ, ᱟᱨ ᱚᱸᱰᱮ ᱦᱟᱸᱜ ᱞᱤᱧ ᱯᱟᱱᱛᱮᱭᱟ ᱪᱮᱫ ᱞᱮᱠᱟ ᱦᱟᱸᱜ ᱢᱮᱱᱟᱭᱟ ᱪᱮ ᱵᱟᱝᱟ᱾ ᱛᱚ ᱴᱷᱤᱠ ᱜᱮᱭᱟ, ᱱᱚᱝᱠᱟ ᱠᱚᱱᱴᱤᱱᱤᱭᱩ ᱛᱟᱦᱮᱸ ᱦᱚᱪᱚ ᱵᱷᱤᱰᱤᱭᱳ ᱨᱮ᱾ ᱟᱨ ᱚᱱᱟ ᱠᱟᱛᱮ ᱡᱟᱦᱟᱸᱭ ᱠᱚ ᱱᱟᱜ ᱪᱮᱱᱮᱞ ᱨᱮ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱟ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ, ᱱᱚᱝᱠᱟ ᱜᱮ ᱱᱟᱜ ᱡᱚᱲᱟᱣ ᱛᱟᱦᱮᱸ ᱠᱚᱜ ᱯᱮ᱾ ᱟᱨ ᱩᱱᱤᱭᱟᱜ ᱛᱚᱞᱟᱥ ᱨᱮᱜᱮ ᱞᱤᱧ ᱦᱮᱡ ᱟᱠᱟᱱᱟ ᱦᱟᱸᱜ, ᱟᱡ ᱫᱟᱫᱟ ᱥᱟᱶ, ᱡᱟᱦᱟᱸᱭ ᱪᱤᱠᱤ ᱥᱟᱶ ᱞᱤᱧ ᱦᱮᱡ ᱟᱠᱟᱱᱟ᱾ ᱜᱚᱴᱟ ᱵᱚᱦᱚᱲᱫᱟ ᱞᱤᱧ ᱯᱟᱱᱛᱮ ᱠᱮᱫᱟ, ᱵᱚᱦᱚᱲᱫᱟ ᱢᱮᱰᱤᱠᱮᱞ ᱚᱸᱰᱮ ᱦᱚᱸ ᱵᱟᱹᱞᱤᱧ ᱧᱟᱢ ᱞᱮᱫᱟ᱾ ᱱᱤᱛᱚᱜ ᱦᱟᱸᱜ ᱨᱟᱭᱨᱚᱝᱯᱩᱨ ᱞᱤᱧ ᱥᱮᱴᱮᱨ ᱟᱠᱟᱱᱟ᱾ ᱱᱚᱰᱮ ᱦᱟᱸᱜ ᱞᱤᱧ ᱧᱮᱞᱮᱭᱟ ᱵᱷᱤᱛᱤᱨ ᱥᱮᱱ ᱵᱚᱞᱚ ᱠᱟᱛᱮ, ᱛᱚ ᱚᱠᱟ ᱥᱮᱫ ᱦᱟᱸᱜ ᱢᱮᱱᱟᱭᱟ, ᱛᱚ ᱪᱮᱫ ᱞᱮᱠᱟᱱᱟᱜ ᱯᱚᱨᱤᱥᱛᱷᱤᱛᱤ ᱨᱮ ᱢᱮᱱᱟᱭᱟ ᱦᱟᱸᱜ, ᱪᱮᱫ ᱞᱮᱠᱟ ᱡᱚᱢ ᱠᱚ ᱡᱚᱢ ᱟᱠᱟᱫ ᱪᱮ ᱵᱟᱝ, ᱱᱤᱛᱚᱜ ᱪᱮᱫ ᱞᱮᱠᱟ ᱢᱮᱱᱟᱭᱟ, ᱚᱱᱟ ᱠᱚᱜᱮ ᱦᱟᱸᱜ ᱞᱤᱧ ᱫᱮᱠᱷᱟᱣ ᱟᱵᱚᱱᱟ, ᱴᱷᱤᱠ ᱜᱮᱭᱟ᱾ ᱟᱨ ᱱᱚᱝᱠᱟ ᱜᱮ ᱛᱟᱵᱚ ᱡᱚᱲᱟᱣ ᱛᱟᱦᱮᱸ ᱠᱚᱜ ᱯᱮ᱾ ᱛᱚ ᱫᱮᱞᱟ, ᱡᱟᱹᱥᱛᱤ ᱵᱟᱝ ᱵᱤᱞᱚᱢ ᱠᱟᱛᱮ ᱚᱱᱟ ᱢᱮᱰᱤᱠᱮᱞ ᱢᱮᱞ ᱣᱟᱨᱰ ᱥᱮᱫ ᱦᱟᱸᱜ ᱵᱚ ᱵᱚᱞᱚᱱ ᱠᱟᱱᱟ᱾ Let's ᱜᱳ᱾ ᱱᱚᱜᱼᱚ ᱱᱚᱝᱠᱟ ᱛᱟᱵᱚ ᱢᱮᱰᱤᱠᱮᱞ ᱱᱟᱦᱟᱜ ᱞᱤᱧ ᱥᱮᱴᱮᱨ ᱟᱠᱟᱱᱟ᱾ ᱧᱮᱞ ᱫᱟᱲᱮᱭᱟᱜ ᱠᱟᱱᱟ ᱯᱮ, ᱵᱟᱭᱤᱠ ᱜᱮᱨᱮᱡᱽ ᱠᱚ ᱱᱚᱛᱮ ᱫᱚ ᱱᱟᱦᱟᱜ ᱯᱩᱨᱟᱹ ᱦᱮᱱᱟᱜᱼᱟ᱾ ᱟᱨ ᱱᱚᱛᱮ ᱱᱟᱦᱟᱜ ᱢᱮᱱᱟᱜᱼᱟ ᱛᱟᱵᱚ ᱢᱮᱰᱤᱠᱮᱞ᱾ ᱛᱚ ᱱᱚᱣᱟ ᱫᱚ ᱱᱟᱦᱟᱜ ᱢᱟᱨᱟᱝ ᱩᱥᱩᱞ ᱵᱤᱞᱰᱤᱝ ᱠᱟᱱᱟ, ᱱᱚᱜᱼᱚ ᱱᱚᱝᱠᱟ ᱩᱥᱩᱞ ᱵᱤᱞᱰᱤᱝ ᱠᱟᱱᱟ᱾ ᱟᱨ ᱟᱹᱞᱤᱧ ᱦᱚᱸ ᱱᱚᱛᱮ ᱱᱟᱦᱟᱜ ᱞᱤᱧ ᱵᱚᱞᱚᱱᱟ ᱛᱟᱵᱚ, ᱱᱚᱛᱮ ᱱᱟᱦᱟᱜ ᱞᱤᱧ ᱵᱚᱞᱚᱱᱟ, ᱱᱚᱛᱮ ᱱᱟᱦᱟᱜ᱾ ᱱᱚᱰᱮ ᱦᱟᱸᱜ ᱵᱚᱱ ᱧᱮᱞᱮᱭᱟ ᱦᱟᱸᱜ, ᱦᱮᱸ ᱪᱮ? ᱱᱤᱛᱚᱜ ᱦᱟᱸᱜ ᱞᱤᱧ ᱵᱚᱞᱚᱱ ᱠᱟᱱᱟ᱾ ᱦᱟᱭ, ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ, ᱦᱮᱸ ᱪᱮ? ᱟᱨ ᱛᱮᱦᱮᱧ ᱟᱨ ᱢᱤᱫᱴᱟᱝ ᱛᱚᱞᱟᱥ ᱞᱤᱧ ᱦᱮᱡ ᱞᱮᱱᱟ ᱛᱟᱦᱮᱸᱫ, ᱡᱟᱦᱟᱸ ᱪᱮ ᱡᱷᱚᱨᱟᱰᱤ ᱠᱷᱚᱱ ᱵᱚᱦᱚᱲᱫᱟ, ᱵᱚᱦᱚᱲᱫᱟ ᱠᱷᱚᱱ ᱨᱟᱭᱨᱚᱝᱯᱩᱨ ᱞᱤᱧ ᱥᱮᱴᱮᱨ ᱟᱠᱟᱱᱟ᱾ ᱡᱟᱦᱟᱸ ᱪᱮ ᱱᱟᱜ ᱢᱤᱫᱴᱮᱡ ᱰᱮᱦᱩᱨᱤ ᱵᱚᱭᱦᱟ ᱦᱟᱸᱜ, ᱦᱟᱱᱮ ᱵᱩᱫᱷᱵᱟᱨ ᱪᱮ ᱢᱚᱝᱜᱚᱞᱵᱟᱨ ᱦᱤᱞᱳᱜ ᱨᱮ ᱚᱰᱚᱠ ᱞᱮᱱᱟᱭ, ᱛᱚ ᱡᱟᱦᱟᱸ ᱪᱮ ᱫᱟᱜ ᱡᱟᱹᱯᱩᱫ ᱛᱟᱦᱮᱸ ᱤᱱᱟᱹ ᱦᱤᱞᱳᱜ ᱢᱟ, ᱛᱚ ᱤᱱᱟᱹ ᱦᱤᱞᱳᱜ ᱜᱮ ᱚᱠᱟ ᱦᱚᱨ ᱥᱮᱫ ᱨᱮ ᱯᱩᱨᱟᱹ ᱫᱟᱜ ᱡᱟᱹᱯᱩᱫ ᱮ ᱧᱟᱢ ᱠᱮᱫᱮᱭᱟ, ᱟᱨ ᱯᱩᱨᱟᱹ ᱛᱟᱠᱚ ᱨᱩᱣᱟᱹᱭᱮᱱᱟᱭ, ᱚᱱᱟ ᱫᱟᱜ ᱡᱟᱹᱯᱩᱫ ᱛᱮ ᱯᱩᱨᱟᱹ ᱚᱨ ᱠᱮᱫᱮᱭᱟ ᱪᱮ ᱪᱮᱫ ᱞᱮᱠᱟ ᱱᱟᱜ᱾ ᱛᱚ ᱚᱸᱰᱮ ᱠᱷᱚᱱ ᱦᱟᱸᱜ ᱡᱟᱦᱟᱸᱭ ᱜᱳᱯᱟᱞ ᱧᱩᱛᱩᱢᱟᱱ ᱦᱚᱲ ᱢᱤᱫᱴᱤᱡ ᱦᱟᱸᱜ ᱮᱢᱵᱩᱞᱮᱱᱥ ᱠᱚᱞ ᱠᱮᱜᱼᱟ᱾ ᱛᱟᱨᱯᱚᱨᱮ ᱟᱵᱚ ᱫᱚᱞᱥᱚᱞᱟ ᱥᱩᱨ ᱨᱮ ᱜᱮ ᱦᱟᱸᱜ ᱰᱤᱭᱩᱴᱤ ᱨᱮ ᱛᱟᱦᱮᱸ ᱡᱟᱦᱟᱸ ᱪᱮ ᱨᱟᱡᱮᱥ ᱵᱚᱭᱦᱟ, ᱛᱚ ᱩᱱᱤ ᱦᱟᱸᱜ ᱮ ᱟᱹᱜᱩ ᱠᱮᱫᱮᱭᱟ ᱱᱚᱰᱮ᱾ ᱛᱚ ᱟᱹᱞᱤᱧ ᱫᱚ ᱵᱟᱹᱞᱤᱧ ᱵᱟᱲᱟᱭᱟ, ᱦᱚᱲ ᱠᱚ ᱞᱟᱹᱭ ᱟᱭ ᱠᱟᱱᱟ᱾ ᱛᱚ ᱥᱮᱴᱮᱨ ᱦᱩᱭᱱᱟ ᱦᱟᱸᱜ ᱢᱮᱰᱤᱠᱮᱞ, ᱟᱨ ᱧᱟᱢ ᱟᱠᱟᱫᱮᱭᱟ ᱦᱟᱸᱜ ᱱᱤᱛᱚᱜ ᱫᱚ ᱴᱷᱤᱠ ᱜᱮᱭᱟ᱾ ᱢᱟᱱᱮ ᱜᱚᱴᱟ ᱞᱤᱧ ᱛᱚᱞᱟᱥ ᱠᱮᱫᱟ, ᱜᱚᱴᱟ ᱵᱤᱞᱰᱤᱝ ᱞᱤᱧ ᱧᱮᱞ ᱠᱮᱫᱟ, ᱜᱚᱴᱟ ᱵᱮᱰ ᱞᱤᱧ ᱧᱮᱞ ᱠᱮᱫᱟ, ᱵᱟᱹᱞᱤᱧ ᱧᱟᱢ ᱞᱮᱫᱮᱭᱟ᱾ ᱛᱚ ᱱᱤᱛᱚᱜ ᱦᱟᱸᱜ ᱞᱟᱥᱴ ᱴᱟᱭᱤᱢ ᱨᱮᱞᱤᱧ ᱧᱟᱢ ᱟᱠᱟᱫᱮᱭᱟ᱾ ᱟᱨ ᱱᱩᱭ ᱵᱚᱭᱦᱟ ᱥᱟᱶ ᱞᱤᱧ ᱦᱮᱡ ᱟᱠᱟᱱᱟ᱾ ᱵᱚᱭᱦᱟ ᱠᱚ ᱧᱟᱢ ᱱᱩᱭ ᱵᱚᱭᱦᱟ ᱠᱟᱱᱟ ᱦᱟᱸᱜ ᱛᱟᱵᱚ, ᱦᱮᱸ ᱥᱮ? ᱡᱟᱦᱟᱸ ᱪᱮ ᱯᱤᱴᱩᱡ ᱵᱚᱭᱦᱟ ᱠᱟᱱᱟᱭ᱾ ᱟᱨ ᱱᱩᱭ ᱵᱚᱭᱦᱟ ᱜᱮ ᱦᱟᱸᱜ ᱚᱰᱚᱠ ᱞᱮᱱᱟ ᱛᱟᱵᱚ᱾ ᱱᱩᱭ ᱫᱚ ᱦᱟᱸᱜ ᱯᱩᱨᱟᱹ ᱫᱩᱲᱩᱵ ᱫᱩᱲᱩᱵ ᱠᱟᱛᱮ ᱜᱮ ᱫᱟᱬᱟᱱᱟᱭ, ᱢᱟᱱᱮ ᱪᱚᱨᱦᱚᱫ ᱪᱚᱨᱦᱚᱫ ᱛᱮᱜᱮ ᱡᱤᱠᱤ ᱡᱤᱠᱤ ᱛᱮ ᱫᱟᱬᱟᱱᱟᱭ᱾ ᱟᱫᱚ ᱤᱱᱟᱹ ᱦᱤᱞᱳᱜ ᱚᱠᱟ ᱞᱮᱠᱟ ᱦᱟᱸᱜ ᱚᱰᱚᱠ ᱦᱚᱪᱚ ᱠᱮᱫᱟᱭ, ᱪᱮ ᱦᱟᱹᱨᱱᱟᱹ ᱯᱟᱛᱟ ᱪᱮᱫ ᱞᱮᱠᱟ ᱧᱩᱛᱩᱢ ᱛᱮ ᱚᱰᱚᱠ ᱮᱱᱟᱭ? ᱚᱠᱟ ᱞᱮᱠᱟ ᱨᱮ ᱚᱰᱚᱠ ᱮᱱᱟ, ᱚᱠᱟ ᱞᱮᱠᱟ ᱨᱮᱢ ᱵᱟᱲᱟᱭᱟ? ᱟᱪᱪᱷᱟ᱾ ᱚᱠᱟ ᱧᱤᱨ ᱛᱮᱜᱮ ᱦᱩᱠᱩ ᱜᱮ ᱚᱰᱚᱠ ᱮᱱᱟ ᱟᱨ ᱧᱟᱢ ᱜᱮ ᱵᱟᱞᱮ ᱧᱟᱢ ᱫᱟᱲᱮᱭᱟᱫᱟ᱾ ᱟᱪᱪᱷᱟ, ᱟᱪᱪᱷᱟ, ᱚᱱᱮ ᱚᱱᱠᱟ ᱦᱟᱸᱜ ᱛᱟᱵᱚ, ᱦᱮᱸ ᱪᱮ? ᱵᱟᱠᱚ ᱧᱟᱢ ᱫᱟᱲᱮᱭᱟᱫᱟ᱾ ᱟᱫᱚ ᱟᱹᱞᱤᱧ ᱛᱚᱞᱟᱥ ᱛᱚᱞᱟᱥ ᱛᱮ ᱦᱟᱸᱜ ᱛᱮᱦᱮᱧ ᱞᱤᱧ ᱛᱚᱞᱟᱥ ᱧᱟᱢ ᱟᱠᱟᱫᱮᱭᱟ᱾ ᱟᱨ ᱱᱚᱜᱼᱚ ᱱᱚᱝᱠᱟ ᱦᱟᱸᱜ ᱯᱮᱥᱮᱱᱴ ᱫᱚ ᱛᱟᱵᱚᱱ ᱱᱚᱛᱮ ᱨᱮ ᱦᱟᱸᱜ ᱦᱮᱱᱟᱭᱟ᱾ ᱱᱚᱛᱮ ᱨᱮ ᱦᱟᱸᱜ ᱦᱮᱱᱟᱭᱟ᱾ ᱪᱮᱫ ᱧᱩᱛᱩᱢ ᱟᱭᱟ? ᱩᱠᱤᱞ ᱫᱟᱹᱣᱨᱤ᱾ ᱩᱠᱤᱞ ᱫᱟᱹᱣᱨᱤ, ᱦᱮᱸ᱾ ᱱᱚᱰᱮ ᱱᱟᱦᱟᱜ ᱛᱟᱵᱚ ᱢᱮᱱᱟᱭᱟ ᱱᱟᱦᱟᱜ, ᱞᱤᱧ ᱧᱟᱢ ᱠᱮᱫᱮᱭᱟ ᱯᱮᱥᱮᱱᱴ ᱫᱚ ᱱᱟᱦᱟᱜ᱾ ᱱᱩᱭ ᱜᱮ ᱱᱟᱦᱟᱜ ᱛᱟᱵᱚ ᱧᱤᱨ ᱚᱰᱚᱠ ᱞᱮᱱᱟ ᱛᱟᱵᱚᱱ᱾ ᱱᱩᱭ ᱜᱮ ᱱᱟᱦᱟᱜ ᱧᱤᱨ ᱞᱮᱱᱟ, ᱡᱟᱦᱟᱸ ᱪᱮ ᱢᱚᱝᱜᱚᱞᱵᱟᱨ ᱦᱤᱞᱳᱜ ᱨᱮ ᱚᱰᱚᱠ ᱞᱮᱱᱟᱭ᱾ ᱟᱨ ᱱᱚᱰᱮ ᱫᱩᱲᱩᱵ ᱟᱠᱟᱱᱟ ᱱᱟᱦᱟᱜ, ᱴᱷᱤᱠ ᱜᱮᱭᱟ ᱱᱟᱦᱟᱜ ᱱᱤᱛᱚᱜ ᱫᱚ ᱯᱷᱤᱞᱦᱟᱞ᱾ ᱟᱨ ᱡᱚᱢ ᱠᱚᱦᱚᱸ ᱠᱚ ᱮᱢ ᱟᱠᱟᱫᱮ ᱜᱮᱭᱟ ᱱᱟᱦᱟᱜ, ᱫᱟᱜ ᱵᱳᱛᱚᱞ ᱠᱚᱦᱚᱸ ᱥᱩᱨ ᱨᱮ ᱢᱮᱱᱟᱜᱼᱟ᱾ ᱟᱨ ᱱᱚᱰᱮ ᱢᱮᱰᱤᱠᱮᱞ ᱨᱮᱜᱮ ᱱᱟᱦᱟᱜ ᱢᱮᱱᱟᱭ ᱛᱟᱵᱚᱱᱟ ᱱᱚᱛᱮ᱾ ᱟᱨ ᱱᱩᱭ ᱫᱚ ᱱᱟᱦᱟᱜ ᱟᱡ ᱫᱟᱫᱟ ᱠᱟᱱᱟᱭ ᱛᱟᱵᱚ᱾ ᱯᱩᱨᱟᱹ ᱴᱷᱤᱠ ᱜᱮᱭᱟᱢ ᱛᱚ? ᱪᱟᱸᱜᱟ ᱜᱮᱭᱟᱢ ᱛᱚ? ᱦᱮᱸ? ᱯᱩᱨᱟᱹ ᱪᱟᱸᱜᱟ ᱜᱮᱭᱟ ᱛᱚ, ᱞᱟᱸᱫᱟ ᱵᱟᱲᱟᱭᱮᱫᱼᱟ᱾ ᱟᱨ ᱟᱹᱞᱤᱧ ᱫᱚ ᱱᱩᱭ ᱯᱟᱱᱛᱮ ᱛᱮ ᱯᱩᱨᱟᱹ ᱞᱤᱧ ᱩᱫᱽᱜᱟᱹᱨ ᱪᱟᱵᱟᱭᱮᱱᱟ, ᱞᱟᱸᱜᱟ ᱪᱟᱵᱟᱭᱮᱱᱟ ᱞᱤᱧ᱾ ᱱᱚᱜᱼᱚ ᱱᱚᱝᱠᱟ ᱢᱮᱰᱤᱠᱮᱞ ᱨᱮ ᱱᱟᱦᱟᱜ ᱦᱮᱱᱟᱜ ᱵᱚᱱᱟ ᱱᱤᱛᱚᱜ ᱫᱚ᱾ ᱯᱮᱥᱮᱱᱴ ᱠᱚ ᱟᱹᱜᱩ ᱟᱠᱟᱫ ᱠᱚᱣᱟ ᱯᱩᱨᱟᱹ ᱜᱮ᱾ ᱧᱟᱢ ᱟᱠᱟᱫᱮᱭᱟ ᱱᱟᱦᱟᱜ, ᱟᱫᱚ ᱛᱮᱦᱮᱧ ᱟᱹᱞᱤᱧ ᱤᱫᱤᱭᱮᱭᱟ ᱱᱟᱦᱟᱜ, ᱱᱚᱰᱮ ᱯᱟᱨᱢᱤᱥᱚᱱ ᱠᱚ ᱢᱟᱜᱟᱣ ᱛᱮ ᱰᱤᱥᱪᱟᱨᱡᱽ ᱵᱟᱲᱟ ᱠᱟᱛᱮ ᱱᱟᱦᱟᱜ᱾ ᱛᱚ ᱴᱷᱤᱠ ᱜᱮᱭᱟ ᱛᱟᱵᱚᱱ, ᱱᱚᱝᱠᱟ ᱡᱚᱢ ᱠᱚᱫᱚ ᱦᱟᱸᱜ ᱠᱚ ᱮᱢ ᱠᱟᱫᱟ, ᱱᱚᱝᱠᱟ ᱫᱟᱠᱟ ᱠᱚᱠᱚ ᱮᱢ ᱠᱟᱫᱟ᱾ ᱟᱨ ᱚᱛ ᱨᱮᱜᱮ ᱦᱟᱸᱜ ᱠᱚ ᱵᱤᱪᱷᱟᱹᱣ ᱟᱠᱟᱫ ᱞᱮᱭᱟ ᱦᱟᱸᱜ ᱵᱮᱰᱥᱤᱴ ᱫᱚ᱾ ᱟᱨ ᱵᱮᱰ ᱠᱚᱫᱚ ᱦᱟᱸᱜ ᱵᱟᱠᱚ ᱮᱢ ᱠᱟᱫᱟ, ᱱᱤᱛᱚᱜ ᱦᱟᱸᱜ ᱯᱷᱤᱞᱦᱟᱞ ᱴᱷᱤᱠ ᱜᱮᱭᱟ ᱦᱟᱸᱜ ᱯᱮᱥᱮᱱᱴ ᱫᱚ᱾ ᱛᱚ ᱛᱮᱦᱮᱧ ᱦᱟᱸᱜ ᱞᱤᱧ ᱤᱫᱤᱭᱮᱭᱟ᱾ ᱛᱚ ᱴᱷᱤᱠ ᱜᱮᱭᱟ, ᱦᱮᱸ ᱪᱮ? ᱱᱚᱝᱠᱟ ᱛᱟᱺᱜᱤ ᱨᱮ ᱛᱟᱦᱮᱸ ᱠᱟᱱᱟ, ᱱᱤᱭᱟᱹ ᱛᱚᱞᱟᱥ ᱨᱮᱞᱤᱧ ᱛᱟᱦᱮᱸ ᱠᱟᱱᱟ, ᱟᱹᱰᱤ ᱠᱚᱥᱴᱚ ᱦᱩᱭᱱᱟ᱾ ᱟᱨ 4-5 ᱫᱤᱱ ᱛᱟᱠᱚ ᱵᱟᱨᱦᱮ ᱨᱮᱜᱮ ᱛᱟᱦᱮᱸᱭᱮᱱᱟ ᱦᱟᱸᱜ, ᱡᱟᱦᱟᱸ ᱪᱮ ᱩᱱᱟᱹᱜ ᱡᱷᱚᱢ ᱡᱷᱚᱢᱮ ᱡᱟᱹᱯᱩᱫ ᱠᱮᱜᱼᱟ, ᱫᱟᱜ ᱠᱮᱜᱼᱟᱭ, ᱯᱩᱨᱟᱹ ᱡᱟᱹᱯᱩᱫ ᱨᱮ ᱵᱟᱨᱦᱮ ᱨᱮᱜᱮ ᱛᱟᱦᱮᱸᱭᱟ᱾ ᱪᱮᱫ ᱞᱮᱠᱟ ᱛᱟᱦᱮᱸᱭᱮᱱᱟ, ᱪᱮᱫ ᱞᱮᱠᱟ ᱢᱟᱱᱮ ᱯᱚᱨᱤᱥᱛᱷᱤᱛᱤ ᱨᱮ ᱛᱟᱦᱮᱸ, ᱚᱱᱟ ᱫᱚ ᱟᱡ ᱮᱱᱟᱝ ᱦᱟᱸᱜ ᱵᱟᱲᱟᱭᱟ᱾ ᱛᱚ ᱱᱚᱜᱼᱚ ᱱᱚᱝᱠᱟ ᱟᱡ ᱦᱚᱸ ᱦᱮᱸ, ᱟᱡ ᱫᱟᱫᱟ ᱦᱚᱸ ᱛᱚᱞᱟᱥ ᱛᱚᱞᱟᱥ ᱛᱮᱜᱮ ᱦᱟᱸᱜ ᱩᱱᱟᱹᱜ ᱫᱤᱱ ᱞᱟᱜᱟᱣ ᱠᱟᱱᱟ᱾ ᱛᱚ ᱛᱮᱦᱮᱧ ᱦᱟᱸᱜ ᱞᱤᱧ ᱧᱟᱢ ᱠᱮᱫᱮᱭᱟ ᱛᱟᱵᱚ᱾ ᱛᱚ ᱴᱷᱤᱠ ᱜᱮᱭᱟ, ᱱᱚᱜᱼᱚ ᱱᱚᱝᱠᱟ ᱦᱟᱸᱜ ᱡᱚᱲᱟᱣ ᱛᱟᱦᱮᱸ ᱠᱚᱯᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱞᱤᱧ ᱟᱹᱜᱩᱭᱟ ᱛᱟᱵᱚ᱾ ᱟᱨ ᱦᱚᱸ ᱜᱟᱛᱮ ᱠᱚ ᱡᱟᱦᱟᱸᱭ ᱠᱚ ᱪᱮᱱᱮᱞ ᱨᱮ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱱᱚᱝᱠᱟ ᱜᱮ ᱦᱟᱸᱜ ᱡᱚᱲᱟᱣ ᱛᱟᱦᱮᱸ ᱠᱚᱯᱮ᱾ ᱛᱚ ᱴᱷᱤᱠ ᱜᱮᱭᱟ, ᱪᱚᱞᱚ ᱛᱮᱦᱮᱧ ᱦᱟᱸᱜ ᱞᱤᱧ ᱤᱫᱤᱭᱮᱭᱟ ᱛᱟᱵᱚ᱾ ᱪᱮᱫ ᱞᱮᱠᱟ? ᱴᱷᱤᱠ ᱜᱮᱭᱟᱢ ᱛᱚ? ᱦᱮᱸ? ᱴᱷᱤᱠ ᱜᱮᱭᱟᱢ ᱪᱮ ᱵᱟᱝ? ᱨᱩᱣᱟᱹᱢ ᱵᱩᱡᱷᱟᱹᱣᱮᱫ ᱱᱤᱛᱚᱜ? ᱵᱟᱝ ᱪᱮ? ᱯᱩᱨᱟᱹ ᱛᱟᱵᱚ ᱴᱷᱤᱠ ᱜᱮᱭᱟ, ᱪᱟᱸᱜᱟ ᱜᱮᱭᱟ ᱱᱟᱜ, ᱯᱩᱨᱟᱹ ᱪᱟᱸᱜᱟ ᱜᱮᱭᱟᱭ᱾ ᱟᱨ ᱱᱤᱛᱚᱜ ᱦᱟᱸᱜ ᱤᱫᱤᱭᱮᱭᱟ ᱰᱤᱥᱪᱟᱨᱡᱽ ᱵᱟᱲᱟ ᱠᱟᱛᱮ᱾ ᱛᱚ ᱴᱷᱤᱠ ᱜᱮᱭᱟ, ᱢᱟ ᱤᱱᱠᱟᱹ ᱫᱷᱟᱨᱟ ᱜᱮ᱾ ᱵᱟᱭ ᱵᱟᱭ, ᱡᱚᱦᱟᱨ᱾ ᱠᱩᱞᱦᱤ ᱛᱮ, ᱠᱩᱞᱦᱤ ᱠᱩᱞᱦᱤ ᱛᱮ ᱢᱟ ᱟᱞᱮ ᱠᱩᱞᱦᱤ ᱛᱮ, ᱯᱩᱥᱤ ᱜᱩᱱᱩᱨ ᱜᱟᱹᱰᱤ, ᱜᱩᱱᱩᱨ ᱜᱟᱹᱰᱤ᱾